ᱟᱵᱚ ᱥᱟᱭᱤᱰ ᱥᱮᱫ ᱨᱮᱵᱚ ᱛᱟᱦᱮᱱᱟ, ᱚᱱᱟ ᱛᱟᱞᱟ ᱨᱮ ᱟᱞᱚ ᱛᱟᱦᱮᱱ ᱢᱟ, ᱮᱱᱠᱷᱟᱱ ᱟᱠᱚ ᱠᱚ ᱥᱟᱢᱴᱟᱣ ᱧᱚᱜᱚᱜᱼᱟ᱾ ᱦᱮᱞᱳ᱾ ᱟᱪᱪᱷᱟ, ᱠᱩᱲᱤ ᱜᱤᱫᱽᱨᱟᱹ ᱟᱯᱮ ᱦᱚᱸᱯᱮ ᱴᱷᱤᱠᱟᱹ ᱟᱠᱟᱫ ᱜᱮᱭᱟ, ᱤᱧ ᱫᱚ ᱞᱟᱹᱭ ᱠᱟᱱ ᱜᱮᱭᱟ ᱯᱮ, ᱢᱟᱱᱮ, ᱵᱟᱨ ᱞᱟᱭᱤᱱ ᱧᱚᱜ ᱯᱮ ᱥᱮ ᱛᱟᱦᱮᱱᱟ, ᱵᱟᱨ ᱞᱟᱭᱤᱱ ᱧᱚᱜ ᱯᱮ᱾ ᱵᱟᱨ ᱞᱟᱭᱤᱱ ᱧᱚᱜ ᱵᱟᱠᱷᱟᱱ ᱯᱮ ᱞᱟᱭᱤᱱ ᱧᱚᱜ ᱯᱮ᱾ ᱤᱬᱤᱡ ᱟᱲᱟᱜ ᱛᱟᱦᱮᱱ ᱫᱷᱩᱝᱜᱤ᱾ ᱤᱬᱤᱡ ᱮᱱᱟ ᱫᱷᱩᱝᱜᱤ᱾ ᱦᱮᱞᱳ᱾ ᱡᱟᱦᱟᱸᱭ ᱜᱮ ᱛᱟᱵᱚ ᱵᱷᱳᱜᱽᱨᱟᱡᱽ ᱠᱚ ᱟᱹᱜᱩ ᱟᱠᱟᱫᱼᱟ, ᱛᱚ ᱡᱚᱛᱚ ᱢᱤᱫ ᱞᱟᱭᱤᱱ ᱛᱮ ᱥᱟᱱᱛᱤ ᱥᱩᱛᱨᱚ ᱟᱛᱮ ᱚᱸᱰᱮ ᱥᱟᱢᱟᱝ ᱤᱫᱤ ᱠᱟᱱ᱾ ᱟᱨ ᱱᱟᱹᱲᱭᱟᱹ ᱠᱚ ᱡᱟᱦᱟᱸ ᱨᱮ ᱱᱟᱹᱲᱭᱟᱹ ᱠᱚ ᱟᱹᱜᱩ ᱟᱠᱟᱫᱟ, ᱚᱱᱟ ᱠᱚᱫᱚ ᱦᱩᱭᱩᱜ ᱠᱟᱱᱟ ᱵᱚᱸᱜᱟ ᱜᱮ ᱦᱟᱸᱜ ᱫᱚᱨᱠᱟᱨᱚᱜᱼᱟ, ᱚᱱᱟ ᱠᱚᱫᱚ ᱟᱞᱚ ᱯᱮ ᱞᱟᱸᱫᱟᱭᱟ᱾ ᱤᱭᱟᱹ ᱢᱮᱱᱟᱜᱼᱟ, ᱴᱮᱝᱠᱟ ᱥᱮᱫ ᱪᱟᱞᱟᱜ ᱦᱩᱭᱩᱜᱼᱟ᱾ ᱦᱮᱸ? ᱴᱮᱝᱠᱟ ᱥᱮᱫ ᱪᱟᱞᱟᱜ ᱦᱩᱭᱩᱜᱼᱟ᱾ ᱟᱨ ᱥᱟᱱᱛᱤ ᱥᱩᱛᱨᱚ ᱟᱛᱮ ᱢᱤᱫ ᱞᱟᱭᱤᱱ ᱛᱮ ᱪᱟᱞᱟᱜ ᱯᱮ ᱛᱟᱵᱚᱱ᱾ ᱢᱤᱫ ᱫᱷᱟᱣ ᱛᱮ ᱟᱞᱚ ᱯᱮ ᱦᱚᱨᱚᱵᱚᱨᱚᱜᱼᱟ᱾ ᱟᱨ ᱢᱮᱱᱟᱜ ᱠᱚ ᱛᱟᱵᱚᱱᱟ ᱠᱩᱢᱵᱟᱹ ᱨᱩᱣᱟᱹᱲ, ᱟᱨ ᱵᱟᱵᱚ ᱦᱚᱨᱚᱵᱚᱨᱚᱜᱼᱟ᱾ ᱮᱠᱫᱚᱢ ᱱᱟᱭᱠᱮ ᱛᱟᱵᱚ ᱥᱟᱱᱛᱤ ᱛᱮ ᱵᱚᱸᱜᱟ ᱧᱚᱜ ᱦᱚᱪᱚᱭ ᱢᱟ᱾ ᱟᱨ ᱚᱱᱟ ᱥᱤᱨᱟᱹ ᱛᱮᱵᱚ ᱪᱟᱞᱟᱜ ᱢᱟ ᱡᱚᱛᱚ᱾ ᱟᱨ ᱠᱚᱲᱟ ᱠᱚ ᱠᱟᱹᱴᱤᱡ ᱟᱵᱚ ᱩᱱᱠᱩ ᱟᱭᱳ ᱛᱟᱠᱚ ᱠᱟᱹᱴᱤᱡ ᱴᱷᱟᱶ ᱵᱚ ᱟᱯᱟᱱ ᱧᱚᱜ ᱠᱚᱣᱟ, ᱠᱟᱹᱴᱤᱡ ᱟᱵᱚ ᱥᱟᱭᱤᱰ ᱥᱮᱫ ᱨᱮᱵᱚ ᱛᱟᱦᱮᱱᱟ, ᱚᱱᱟ ᱛᱟᱞᱟ ᱨᱮ ᱟᱞᱚ ᱛᱟᱦᱮᱱ ᱢᱟ, ᱮᱱᱠᱷᱟᱱ ᱟᱠᱚ ᱠᱚ ᱥᱟᱢᱴᱟᱣ ᱧᱚᱜᱚᱜᱼᱟ᱾ ᱱᱚᱛᱮ ᱵᱟᱹᱞᱤᱧ ᱥᱮᱴᱮᱨ ᱫᱟᱲᱮᱭᱟᱜᱼᱟ᱾ ᱥᱤᱢᱟᱞ ᱢᱟᱨᱰᱤ᱾ ᱚᱱᱟ ᱯᱟᱦᱴᱟ ᱨᱮ ᱢᱤᱫᱴᱮᱡ ᱢᱮᱱᱟᱜᱼᱟ᱾ ᱦᱮᱞᱳ᱾ ᱟᱪᱪᱷᱟ, ᱠᱩᱲᱤ ᱜᱤᱫᱽᱨᱟᱹ ᱟᱯᱮ ᱦᱚᱸᱯᱮ ᱴᱷᱤᱠᱟᱹ ᱟᱠᱟᱫ ᱜᱮᱭᱟ, ᱟᱹᱭᱩᱨ ᱨᱮᱱ ᱦᱚᱲ ᱠᱟᱱ ᱜᱮᱭᱟ ᱯᱮ᱾ ᱢᱟᱱᱮ, ᱵᱟᱨ ᱞᱟᱭᱤᱱ ᱧᱚᱜ ᱯᱮ ᱥᱮ ᱛᱟᱵᱚ, ᱵᱟᱨ ᱞᱟᱭᱤᱱ ᱧᱚᱜ ᱯᱮ᱾ ᱦᱟᱸᱰᱮ ᱵᱟᱵᱟ ᱮᱢᱟᱭ ᱢᱮ᱾ ᱵᱟᱨ ᱞᱟᱭᱤᱱ ᱧᱚᱜ ᱯᱮ ᱠᱷᱟᱱ ᱯᱮ ᱞᱟᱭᱤᱱ ᱧᱚᱜ ᱯᱮ᱾ ᱚᱱᱟ ᱫᱚ ᱥᱩᱨ ᱵᱟᱭ ᱞᱟᱜᱟᱜ ᱯᱮ, ᱟᱞᱮ ᱫᱚ ᱵᱷᱟᱜᱮ ᱠᱟᱱ᱾ ᱮᱱᱠᱷᱟᱱ ᱫᱚ ᱟᱯᱮ ᱟᱹᱭᱩᱨ ᱨᱮᱱ ᱦᱚᱲ ᱠᱟᱱᱟ ᱯᱮ, ᱪᱤᱠᱟᱹᱛᱮ? ᱠᱷᱟᱹᱞᱤ ᱯᱮ ᱚᱞᱟ, ᱟᱯᱮᱭᱟᱜ ᱛᱷᱩᱢ ᱛᱮᱜᱮ ᱡᱟᱦᱮᱨ ᱜᱟᱲ, ᱟᱯᱮᱭᱟᱜ ᱛᱷᱩᱢ ᱛᱮᱜᱮ ᱡᱟᱦᱮᱨ ᱥᱟᱹᱲᱤᱢ, ᱟᱯᱮᱭᱟᱜ ᱛᱷᱩᱢ ᱛᱮᱜᱮ ᱤᱥᱤᱱ ᱢᱮᱨᱚᱢ ᱵᱚᱸᱜᱟ ᱦᱚᱸ ᱯᱮ ᱜᱟᱱ ᱟᱠᱟᱫ ᱜᱮᱭᱟ᱾ ᱟᱫᱚ ᱟᱹᱰᱤ ᱪᱮᱦᱨᱟ ᱯᱮ ᱜᱟᱱ ᱜᱮᱭᱟ᱾ ᱟᱫᱚ ᱥᱤᱨᱤᱭᱟᱞ ᱢᱟᱛᱟᱵᱚ ᱯᱮ ᱰᱷᱮᱨ ᱠᱟᱱᱟᱜ ᱵᱮᱱᱟᱣ ᱢᱟ᱾ ᱥᱤᱨᱤᱭᱟᱞ ᱞᱮᱱᱠᱷᱟᱱ ᱟᱹᱰᱤ ᱥᱩᱠ ᱨᱮ ᱯᱮ ᱚᱞ ᱯᱟᱨᱚᱢᱚᱜᱼᱟ᱾ ᱛᱮᱞᱮ ᱮᱱᱟᱝ, ᱚᱱᱟ ᱵᱟᱲᱟᱭ ᱞᱮ ᱮᱱᱟᱝ, ᱮᱱ ᱮᱱᱟᱝ ᱜᱮ ᱱᱟᱜ ᱚᱞ ᱪᱤᱠᱤ ᱨᱮᱱᱟᱜ ᱤᱡᱽᱡᱚᱛ ᱢᱚᱦᱚᱛ ᱵᱤᱱ ᱵᱟᱧᱪᱟᱣ ᱫᱚᱦᱚ ᱫᱟᱲᱮᱭᱟᱜᱼᱟ᱾ ᱚᱱᱠᱟ ᱫᱚ ᱟᱹᱰᱤ ᱦᱚᱲ ᱜᱮᱠᱚ ᱯᱟᱲᱦᱟᱣ ᱪᱟᱵᱟ ᱟᱠᱟᱜᱼᱟ᱾ ᱢᱤᱫᱴᱟᱝ ᱠᱚᱲᱟ, ᱩᱱᱤ ᱫᱚ ᱵᱟᱨᱤᱯᱚᱫᱟ ᱥᱤᱫᱤ ᱠᱟᱱᱟ, ᱦᱩᱭᱱᱟ ᱵᱟᱨ ᱯᱮ ᱪᱟᱸᱫᱚ ᱞᱟᱦᱟᱨᱮ ᱧᱟᱯᱟᱢ ᱞᱮᱱ ᱛᱟᱦᱮᱸ ᱠᱟᱱᱟᱭ, ᱤᱧ ᱪᱟᱞᱟᱣ ᱞᱮᱱ ᱛᱟᱦᱮᱸ ᱠᱟᱱᱟ ᱢᱚᱭᱩᱨᱵᱷᱚᱸᱡᱽ᱾ ᱵᱟᱝ ᱫᱚ ᱵᱷᱩᱞ ᱛᱮ ᱯᱷᱳᱱ ᱠᱮᱫᱮ, ᱵᱟᱝ ᱫᱚ ᱵᱟᱰᱟᱭ ᱠᱟᱛᱮ ᱯᱷᱳᱱ ᱠᱮᱫᱮ᱾ ᱟᱫᱚ ᱢᱮᱱᱟ, "ᱜᱚᱢᱠᱮ, ᱚᱠᱟ ᱞᱟᱜᱟᱣ ᱠᱟᱱᱟ?" ᱟᱫᱚᱧ ᱢᱮᱛᱟᱭ ᱠᱟᱱᱟ, "ᱞᱟᱜᱟᱣ ᱠᱟᱱᱟ ᱠᱮᱣᱡᱷᱚᱨ ᱨᱮ᱾" ᱟᱫᱚ ᱢᱮᱱᱟ, "ᱥᱟᱨᱱᱟ ᱫᱷᱚᱨᱚᱢ ᱯᱮ ᱯᱨᱚᱪᱟᱨᱮᱫ ᱫᱚ?" "ᱦᱳᱭ, ᱯᱨᱚᱪᱟᱨᱮᱫᱼᱟ ᱞᱮ᱾" ᱟᱫᱚᱧ ᱢᱮᱛᱟᱭ ᱠᱟᱱᱟ, "ᱟᱢ ᱫᱚ ᱪᱤᱞᱤ ᱠᱟᱱᱟ?" "ᱵᱟᱝ, ᱤᱧ ᱫᱚᱧ ᱢᱟᱥᱴᱚᱨ ᱠᱟᱱᱟ," ᱢᱮᱱᱮᱫᱼᱟ᱾ "ᱪᱤᱞᱤ ᱢᱟᱥᱴᱚᱨ ᱠᱟᱱᱟ?" "ᱵᱟᱝ, ᱤᱧ ᱫᱚᱧ ᱞᱮᱠᱪᱚᱨ ᱠᱟᱱᱟ᱾" "ᱟᱪᱪᱷᱟ, ᱴᱷᱤᱠ ᱜᱮᱭᱟ᱾" ᱟᱫᱚ ᱢᱮᱱᱟ, "ᱚᱞ ᱪᱤᱠᱤ ᱫᱚᱵᱤᱱ ᱴᱷᱤᱠᱟᱹ ᱟᱠᱟᱫᱼᱟ?" ᱟᱫᱚᱧ ᱢᱮᱛᱟᱭ ᱠᱟᱱᱟ, "ᱚᱱᱠᱟ ᱫᱚ ᱩᱱᱟᱹᱜ ᱫᱚ ᱵᱟᱹᱞᱤᱧ ᱴᱷᱤᱠᱟᱹ ᱟᱠᱟᱫᱼᱟ᱾" ᱟᱫᱚ ᱢᱮᱱᱟ, "ᱦᱳᱭ, ᱴᱷᱤᱠᱟᱹᱭ ᱯᱮ, ᱟᱨ ᱵᱟᱝᱠᱷᱟᱱ ᱫᱚ ᱵᱟᱭ ᱜᱟᱱᱚᱜᱼᱟ᱾" ᱦᱳᱭ, ᱟᱫᱚᱧ ᱢᱮᱛᱟᱭ ᱠᱟᱱᱟ, "ᱴᱷᱤᱠ ᱜᱮᱭᱟ, ᱢᱤᱫᱴᱟᱝ ᱠᱟᱛᱷᱟᱧ ᱠᱩᱞᱤ ᱵᱮᱱᱟ, ᱟᱫᱚ ᱟᱸᱡᱚᱢ ᱵᱤᱱ, ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾" ᱟᱫᱚᱧ ᱛᱷᱤᱨ ᱮᱱᱟ᱾ ᱟᱫᱚᱧ ᱢᱮᱛᱟᱭ ᱠᱟᱱᱟ, "ᱢᱟ, ᱚᱱᱟ ᱪᱮᱫ ᱤᱧ ᱢᱮᱱ ᱠᱮᱭᱟ?" ᱟᱫᱚᱭ ᱢᱮᱱᱮᱜᱼᱟ, "ᱚᱱᱟ ᱫᱚ ᱵᱟᱹᱞᱤᱧ ᱵᱟᱲᱟᱭᱟ᱾" ᱮᱱᱠᱷᱟᱱ ᱞᱮᱠᱪᱟᱨ ᱠᱟᱱᱟᱭ, ᱴᱷᱤᱠᱟᱹᱭ ᱵᱤᱱ, ᱞᱮᱠᱪᱟᱨ ᱠᱟᱱᱟᱭ ᱩᱱᱤ᱾ ᱚᱱᱟ ᱨᱤᱧ ᱟᱫ ᱠᱟᱫ ᱫᱮᱭᱟ᱾ ᱢᱟ, ᱚᱱᱟ ᱞᱟᱹᱭ ᱞᱮᱢ᱾ ᱟᱫᱚ ᱢᱮᱱᱟ, "ᱜᱚᱢᱠᱮ, ᱩᱱᱟᱹᱜ ᱫᱚ ᱵᱟᱹᱞᱤᱧ ᱥᱮᱬᱟ ᱟᱠᱟᱫᱼᱟ᱾" ᱦᱳᱭ, ᱮᱴᱟᱜ ᱡᱟᱹᱛ ᱛᱮ, ᱮᱴᱟᱜ ᱜᱟᱭᱤᱰᱞᱟᱭᱤᱱ ᱛᱮ, ᱮᱴᱟᱜ ᱵᱷᱟᱥᱟ ᱛᱮᱠᱚ ᱥᱮᱬᱟ ᱟᱠᱟᱫᱼᱟ᱾ IA, MA, BA ᱟᱠᱟᱫ ᱠᱚ, ᱮᱱᱠᱷᱟᱱ ᱥᱚᱢᱟᱡᱽ ᱛᱮᱫᱚ ᱵᱟᱠᱚ ᱥᱮᱬᱟ ᱟᱠᱟᱫᱼᱟ᱾ ᱚᱱᱟᱛᱤᱧ ᱢᱮᱱᱟ, ᱡᱟᱦᱟᱸ ᱰᱟᱠᱛᱚᱨ ᱠᱚ ᱚᱞᱚᱜ ᱠᱟᱱᱟ, ᱡᱟᱦᱟᱸ ᱤᱧᱡᱤᱱᱤᱭᱟᱨ ᱠᱚ ᱚᱞᱚᱜ ᱠᱟᱱᱟ, ᱡᱟᱦᱟᱸ MBBS ᱠᱚ ᱢᱮᱱᱟᱜ ᱠᱚᱣᱟ, ᱩᱱᱠᱩ ᱠᱚᱫᱚ ᱵᱟᱠᱚ ᱵᱟᱲᱟᱭᱟ᱾ ᱟᱡᱟᱜ ᱞᱟᱹᱜᱤᱫ ᱮ ᱵᱟᱲᱟᱭᱟ, ᱮᱠᱮᱱ ᱥᱚᱢᱟᱡᱽ ᱞᱟᱹᱜᱤᱫ ᱫᱚ ᱵᱟᱠᱚ ᱵᱟᱲᱟᱭᱟ᱾ ᱛᱮᱦᱮᱧ ᱟᱞᱮ ᱱᱩᱠᱩ ᱢᱟᱢᱚ ᱦᱚᱲ, ᱮᱱᱠᱷᱟᱱ ᱜᱚᱡ ᱟᱫᱚᱜᱼᱟ ᱪᱮ ᱵᱟᱢ ᱟᱫᱚᱜᱼᱟ? ᱚᱱᱠᱟ ᱤᱫᱤ ᱠᱟᱛᱮ ᱢᱟᱢᱚ ᱛᱤᱠᱤᱱ ᱫᱚ ᱵᱟᱱᱟᱨ ᱠᱤᱱ ᱵᱚᱸᱜᱟ ᱛᱟᱞᱟ ᱟᱠᱟᱱᱟ᱾ ᱵᱟᱠᱚ ᱯᱟᱹᱛᱭᱟᱹᱣ ᱠᱤᱱ, ᱵᱚᱸᱜᱟ ᱛᱟᱞᱟ ᱟᱠᱟᱱᱟ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟ, ᱟᱢᱜᱮᱢ ᱧᱮᱞᱟ᱾